ᱱᱩᱭ ᱢᱟᱹᱭ ᱨᱚᱢᱚᱱᱤ ᱴᱩᱰᱩ, ᱡᱟᱦᱟᱸᱭ ᱢᱟᱫᱽᱫᱷᱚᱢᱤᱠ ᱨᱮ ᱥᱟᱱᱛᱟᱞᱤ ᱛᱮ ᱯᱳᱭᱞᱳ ᱫᱷᱟᱣ ᱦᱟᱢᱮᱴ ᱟᱠᱟᱫᱟ, ᱱᱩᱭ ᱴᱷᱮᱱ ᱢᱤᱫ ᱫᱷᱟᱣ ᱡᱳᱨ ᱛᱮ ᱵᱚᱱ ᱛᱟᱲᱤ ᱢᱟ᱾ ᱱᱚᱰᱮ ᱡᱟᱦᱟᱸ ᱚᱱᱩᱥᱴᱷᱟᱱ, ᱡᱟᱦᱟᱸ ᱥᱟᱨᱦᱟᱣ ᱦᱩᱭᱱᱟ, ᱱᱚᱣᱟ ᱥᱟᱨᱦᱟᱣ ᱧᱮᱞ ᱠᱟᱛᱮ ᱟᱹᱞᱤᱧ ᱦᱚᱸ ᱵᱟᱱᱟ ᱦᱚᱲ ᱟᱹᱰᱤ ᱫᱚᱢᱮ ᱨᱟᱹᱥᱠᱟᱹ ᱞᱤᱧ ᱵᱩᱡᱽ ᱠᱮᱫᱟ᱾ ᱢᱟᱹᱭ, ᱱᱚᱣᱟ ᱨᱮ ᱥᱟᱨᱦᱟᱣ ᱠᱮᱫ ᱢᱮᱭᱟ, ᱟᱨ ᱥᱟᱶ ᱥᱟᱶᱛᱮ ᱟᱵᱮᱱ ᱡᱟᱦᱟᱸᱭ ᱢᱟᱪᱮᱫ ᱠᱟᱱᱟ, ᱩᱱᱤ ᱦᱚᱸᱠᱚ ᱥᱟᱨᱦᱟᱣ ᱠᱮᱫᱮᱭᱟ, ᱚᱠᱟ ᱞᱮᱠᱟ ᱟᱴᱠᱟᱨ ᱠᱮᱫᱟ? ᱟᱹᱰᱤ ᱨᱟᱹᱥᱠᱟᱹ ᱟᱨ ᱜᱚᱨᱚᱵᱽ ᱤᱧ ᱟᱴᱠᱟᱨ ᱠᱮᱜᱼᱟ᱾ ᱟᱨ ᱱᱤᱛ ᱚᱞᱚᱜ ᱯᱟᱲᱦᱟᱣ ᱚᱠᱟᱨᱮ ᱦᱩᱭᱩᱜ ᱠᱟᱱᱟ? ᱱᱤᱛᱚᱜ ᱫᱚ ᱵᱷᱚᱨᱛᱤ ᱦᱩᱭ ᱠᱟᱱᱟ ᱥᱤᱛᱟᱹᱱᱟᱛᱷᱯᱩᱨ ᱥᱩᱠᱟᱱᱛᱚ ᱥᱢᱨᱤᱛᱤ ᱦᱟᱭ ᱥᱠᱩᱞ ᱨᱮ᱾ ᱟᱪᱪᱷᱟ, ᱪᱮᱫ ᱛᱮᱢ ᱯᱟᱲᱦᱟᱜ ᱠᱟᱱᱟ? ᱚᱠᱟᱴᱟᱜ ᱥᱴᱨᱤᱢ ᱛᱮ? ᱥᱟᱭᱮᱱᱥ ᱛᱮ᱾ ᱱᱤᱛᱚᱜ ᱫᱚ ᱯᱟᱲᱦᱟᱣ ᱨᱮ ᱡᱟᱦᱟᱸ ᱮᱴᱠᱮᱴᱚᱬᱮ ᱠᱚ ᱦᱩᱭᱩᱜ ᱠᱟᱱᱟ ᱥᱮ ᱵᱟᱝ? ᱚᱱᱠᱟ ᱞᱮᱠᱟ ᱫᱚ ᱵᱟᱝ ᱦᱩᱭ ᱠᱟᱱᱟ᱾ ᱟᱪᱪᱷᱟ, ᱩᱱ ᱥᱟᱺᱜᱤᱧ ᱜᱮᱢ ᱪᱟᱞᱟᱣ ᱮᱱᱟ, ᱟᱢ ᱢᱟ ᱚᱱᱟ ᱢᱟ ᱯᱚᱥᱪᱤᱢ ᱢᱮᱫᱽᱱᱤᱯᱩᱨ ᱨᱮ ᱠᱟᱱᱟ, ᱪᱮᱠᱟ ᱠᱟᱛᱮ ᱮᱢ ᱪᱟᱞᱟᱣ ᱮᱱᱟ? ᱱᱚᱰᱮ ᱛᱟᱞᱟᱵᱟ ᱡᱳᱜᱟᱡᱳᱜᱽ ᱛᱮᱜᱤᱧ ᱪᱟᱞᱟᱣ ᱠᱟᱱᱟ᱾ ᱜᱚᱢᱠᱮ, ᱪᱮᱠᱟ ᱠᱟᱛᱮ ᱚᱸᱰᱮ ᱪᱟᱞᱟᱣ ᱥᱮᱴᱮᱨ ᱮᱱᱟ? ᱜᱟᱭᱤᱰ ᱮ ᱠᱟᱱᱟ ᱞᱟᱦᱟ ᱠᱷᱚᱱ? ᱟᱹᱞᱤᱧ ᱡᱟᱦᱟᱸ ᱦᱩᱞ ᱱᱤᱭᱩᱡᱽ ᱨᱮᱱ ᱮᱰᱤᱴᱟᱨ ᱢᱟᱱᱚᱛᱟᱱ ᱫᱮᱵᱫᱟᱥ ᱥᱚᱨᱮᱱ ᱜᱚᱢᱠᱮ ᱟᱹᱰᱤ ᱟᱹᱰᱤ ᱥᱟᱨᱦᱟᱣ ᱞᱤᱧ ᱮᱢᱟᱭᱟ᱾ ᱩᱱᱤᱜᱮ, ᱩᱱᱤᱭᱟᱜ ᱫᱤᱥ ᱦᱩᱫᱤᱥ ᱛᱮ ᱮᱵᱚᱝ ᱩᱱᱤᱭᱟᱜ ᱩᱭᱦᱟᱹᱨ ᱵᱷᱟᱵᱽᱱᱟ ᱛᱮᱜᱮ ᱡᱟᱦᱟᱸᱭ ᱥᱤᱛᱟᱹᱱᱟᱛᱷᱯᱩᱨ ᱦᱟᱭ ᱥᱠᱩᱞ ᱨᱮᱱ ᱡᱟᱦᱟᱸᱭ ᱠᱟᱹᱱᱩ ᱥᱚᱨᱮᱱ ᱯᱷᱟᱥᱴ ᱟᱠᱟᱱᱟ, ᱮᱵᱚᱝ ᱩᱱᱤ ᱜᱚᱢᱠᱮ ᱜᱮ ᱩᱱᱠᱩ ᱜᱚᱢᱠᱮ ᱥᱟᱞᱟᱜ ᱡᱳᱜᱟᱡᱳᱜᱽ ᱠᱟᱛᱮ ᱩᱱᱤᱭᱟᱜ ᱫᱤᱥ ᱦᱩᱫᱤᱥ ᱛᱮᱜᱮ ᱟᱹᱞᱤᱧ ᱦᱚᱸ, ᱩᱱᱤᱭᱟᱜ ᱫᱤᱥ ᱦᱩᱫᱤᱥ ᱧᱟᱢ ᱠᱟᱛᱮ ᱜᱮ ᱟᱹᱞᱤᱧ ᱦᱚᱸ ᱚᱸᱰᱮ ᱞᱤᱧ ᱵᱷᱚᱨᱛᱤ ᱠᱮᱫᱮᱭᱟ᱾ ᱟᱪᱪᱷᱟ ᱢᱟᱹᱭ, ᱦᱟᱯᱮᱱ ᱫᱤᱱ ᱨᱮ ᱱᱚᱜᱼᱚᱭ ᱡᱮ ᱜᱚᱴᱟ ᱠᱚ ᱥᱟᱨᱦᱟᱣ ᱵᱟᱲᱟᱭᱮᱫ ᱢᱮᱭᱟ, ᱦᱟᱯᱮᱱ ᱫᱤᱱ ᱨᱮ ᱪᱮᱫ ᱞᱮᱠᱟ ᱟᱢᱟᱜ ᱩᱭᱦᱟᱹᱨ ᱵᱷᱟᱵᱽᱱᱟ ᱪᱮᱫ ᱞᱮᱠᱟ ᱢᱮᱱᱟᱜ ᱛᱟᱢᱟ? ᱚᱞᱚᱜ ᱯᱟᱲᱦᱟᱣ ᱠᱟᱛᱮ ᱪᱤᱞᱤ ᱠᱚᱢ ᱡᱩᱛᱩᱜᱼᱟ? ᱚᱞᱚᱜ ᱯᱟᱲᱦᱟᱣ ᱠᱟᱛᱮ ᱫᱚ ᱰᱟᱠᱛᱟᱨᱤᱧ ᱦᱩᱭᱩᱜᱼᱟ ᱞᱟᱹᱴᱩ ᱠᱟᱛᱮ᱾ ᱟᱢ ᱫᱚ ᱞᱟᱦᱟ ᱠᱷᱚᱱ ᱜᱮᱢ ᱢᱮᱱᱮᱫ ᱛᱟᱦᱮᱸᱫ ᱡᱮ ᱥᱟᱭᱮᱱᱥ ᱛᱤᱧ ᱯᱟᱲᱦᱟᱜᱼᱟ, ᱥᱟᱭᱮᱱᱥ ᱛᱮ ᱪᱟᱱᱥ ᱮᱢ ᱧᱟᱢ ᱠᱮᱫᱟ, ᱚᱱᱟ ᱨᱮ ᱟᱢᱟᱜ ᱯᱷᱤᱞᱤᱝᱥ ᱚᱠᱟ ᱞᱮᱠᱟ ᱦᱩᱭᱩᱜ ᱠᱟᱱᱟ? ᱨᱟᱹᱥᱠᱟᱹ ᱜᱤᱧ ᱵᱩᱡᱷᱟᱹᱣᱮᱫᱼᱟ᱾ ᱠᱞᱟᱥ ᱠᱚ ᱮᱦᱚᱵ ᱠᱟᱱ ᱜᱮᱭᱟ? ᱦᱮᱸ, ᱮᱦᱚᱵ ᱠᱟᱱᱟ᱾ ᱟᱨ ᱚᱸᱰᱮ ᱫᱚ ᱛᱟᱦᱮᱸ ᱠᱟᱛᱮ ᱥᱮ ᱦᱮᱡ ᱥᱮᱱ ᱠᱟᱛᱮ ᱯᱟᱲᱦᱟᱜ ᱠᱟᱱᱟ? ᱛᱟᱦᱮᱸ ᱠᱟᱛᱮ ᱜᱮ, ᱦᱳᱥᱴᱮᱞ ᱨᱮ᱾ ᱛᱟᱦᱮᱸ ᱠᱟᱛᱮ ᱜᱮ᱾ ᱟᱹᱰᱤ ᱟᱹᱰᱤ ᱥᱟᱨᱦᱟᱣ᱾ ᱦᱮᱸ, ᱱᱤᱛᱚᱜ ᱫᱚ ᱮᱠᱷᱟᱱ ᱱᱤᱭᱟᱹ ᱯᱚᱱᱰᱤᱛ ᱨᱚᱜᱷᱩᱱᱟᱛᱷ ᱢᱩᱨᱢᱩ ᱟᱵᱟᱥᱤᱠ ᱦᱳᱥᱴᱮᱞ ᱨᱮ ᱦᱮᱱᱟᱜ ᱵᱚᱱᱟ, ᱡᱟᱦᱟᱸ ᱫᱚ ᱯᱷᱩᱞᱡᱷᱳᱨ ᱨᱮ ᱦᱮᱱᱟᱜᱼᱟ᱾ ᱱᱚᱰᱮ ᱛᱮᱦᱮᱧ ᱢᱟᱫᱽᱫᱷᱚᱢᱤᱠ 2024 ᱥᱟᱞ ᱨᱮ ᱡᱟᱦᱟᱸ ᱥᱟᱱᱛᱟᱞᱤ ᱢᱟᱫᱽᱫᱷᱚᱢ ᱛᱮ ᱯᱚᱨᱤᱠᱠᱷᱟ ᱦᱩᱭᱱᱟ, ᱚᱱᱟᱨᱮ ᱡᱟᱦᱟᱸ ᱯᱳᱭᱞᱳ ᱴᱷᱟᱶ ᱮ ᱦᱟᱢᱮᱴ ᱮᱫᱟ ᱨᱚᱢᱚᱱᱤ ᱴᱩᱰᱩ, ᱱᱤᱭᱟᱹ ᱦᱳᱥᱴᱮᱞ ᱯᱟᱦᱴᱟ ᱠᱷᱚᱱᱟᱜ ᱱᱚᱰᱮ ᱥᱟᱨᱦᱟᱣ ᱦᱩᱭᱱᱟ ᱮᱵᱚᱝ ᱜᱤᱫᱽᱨᱟᱹ ᱠᱚ ᱥᱟᱞᱟᱜ ᱢᱤᱫᱴᱟᱝ ᱨᱚᱯᱚᱲ ᱧᱟᱯᱟᱢ ᱨᱮᱱᱟᱜ ᱢᱤᱫᱴᱟᱝ ᱥᱩᱡᱳᱜᱽ ᱩᱱᱠᱩ ᱛᱮᱭᱟᱨ ᱦᱩᱭ ᱞᱮᱱᱟ᱾ ᱩᱱᱠᱩ ᱚᱱᱟ ᱥᱩᱡᱳᱜᱽ ᱠᱚ ᱦᱟᱛᱟᱣ ᱠᱮᱫᱟ ᱮᱵᱚᱝ ᱩᱱᱤ ᱥᱟᱞᱟᱜ ᱠᱚ ᱨᱚᱯᱚᱲ ᱜᱟᱞᱢᱟᱨᱟᱣ ᱮᱱᱟ ᱡᱮ ᱪᱤᱠᱟᱹᱛᱮ ᱩᱱᱤ ᱪᱤᱠᱟ ᱠᱟᱛᱮ ᱮ ᱛᱮᱭᱟᱨ ᱞᱮᱱᱛᱮ ᱱᱤᱭᱟᱹ ᱟᱹᱰᱤ ᱢᱟᱨᱟᱝ ᱯᱚᱨᱤᱠᱠᱷᱟ, ᱡᱟᱦᱟᱸ ᱢᱟᱫᱽᱫᱷᱚᱢᱤᱠ ᱞᱮᱠᱟᱱ ᱯᱚᱨᱤᱠᱠᱷᱟ ᱨᱮ ᱯᱳᱭᱞᱳ ᱴᱷᱟᱶ ᱮ ᱦᱟᱢᱮᱴ ᱠᱮᱫᱟ᱾ ᱟᱫᱚ ᱩᱱᱤ ᱜᱮ ᱦᱳᱥᱴᱮᱞ ᱨᱮ ᱱᱤᱭᱟᱹ ᱛᱮᱦᱮᱧ ᱟᱹᱜᱩ ᱠᱟᱛᱮ ᱥᱟᱨᱦᱟᱣ ᱦᱩᱭᱱᱟ ᱮᱵᱚᱝ ᱩᱱᱤ ᱦᱚᱸ ᱞᱟᱹᱭᱟᱫ ᱠᱚᱣᱟ ᱡᱮ ᱪᱤᱠᱟ ᱠᱟᱛᱮ ᱮ ᱛᱮᱭᱟᱨ ᱞᱮᱱᱛᱮ ᱱᱤᱝᱠᱟᱹ ᱨᱮᱡᱟᱞᱴ ᱮ ᱧᱟᱢ ᱟᱠᱟᱫᱟ ᱟᱨᱠᱤ᱾